ᱵᱚᱸᱜᱟᱭᱮᱜᱼᱟ ᱟᱬᱜᱟᱛ ᱠᱷᱚᱱ᱾ ᱦᱮᱸ᱾ ᱥᱮᱛᱟᱜ ᱥᱟᱱᱟᱢ ᱠᱚ, ᱟᱨ ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱮᱫ ᱟᱹᱧ ᱱᱟᱯᱟᱭ ᱨᱮᱯᱮ ᱛᱟᱦᱮᱸ ᱠᱚᱜᱼᱟ᱾ ᱟᱨ ᱟᱞᱮ ᱦᱚᱸ ᱯᱩᱨᱟᱹ ᱱᱟᱯᱟᱭ ᱨᱮᱜᱮ ᱢᱮᱱᱟᱜ ᱞᱮᱭᱟ᱾ ᱛᱚ ᱟᱫᱚ ᱯᱚᱰᱤᱭᱟ ᱞᱮ ᱦᱮᱡ ᱟᱠᱟᱱᱟ ᱨᱟᱱᱤ ᱵᱟᱠᱷᱨᱟ ᱛᱮ᱾ ᱟᱨ ᱛᱮᱦᱮᱧ ᱫᱚ ᱛᱟᱵᱚ ᱯᱮ ᱦᱚᱲ ᱞᱮ ᱦᱮᱡ ᱟᱠᱟᱱᱟ᱾ ᱵᱟᱹᱵᱩ ᱦᱚᱸᱞᱤᱧ ᱟᱹᱜᱩ ᱛᱚᱨᱟ ᱟᱠᱟᱫᱮᱭᱟ᱾ ᱩᱱᱤ ᱟᱹᱞᱤᱧ ᱦᱤᱡᱩᱜ ᱡᱚᱦᱚᱜ ᱨᱟᱜ ᱠᱮᱜᱼᱟᱭ᱾ ᱟᱫᱚ ᱟᱡᱟᱜ ᱦᱚᱸ ᱠᱤᱪᱷᱤ ᱮᱠᱥᱟᱨᱥᱟᱭᱤᱡᱽ ᱦᱩᱭᱩᱜᱼᱟ᱾ ᱟᱨ ᱟᱹᱞᱤᱧ ᱫᱟᱹᱲᱮ ᱧᱮᱞᱮᱫ ᱞᱤᱧ ᱠᱷᱟᱱ ᱟᱡ ᱦᱚᱸ ᱨᱟᱱᱤᱝ ᱮᱜᱼᱟᱭ᱾ ᱦᱳᱭ, ᱟᱡ ᱟᱹᱞᱤᱧ ᱨᱟᱱᱤᱝ ᱮ ᱧᱮᱞᱮᱫ ᱞᱤᱧ ᱠᱷᱟᱱ ᱟᱡ ᱦᱚᱸ ᱨᱟᱱᱤᱝ ᱮᱜᱼᱟᱭ᱾ ᱮᱱᱠᱷᱟᱱ ᱟᱡᱟᱜ ᱦᱚᱸ ᱠᱤᱪᱷᱤ ᱮᱠᱥᱟᱨᱥᱟᱭᱤᱡᱽ ᱦᱩᱭᱩᱜ ᱠᱟᱱᱟ ᱦᱚᱲᱢᱚ ᱨᱮᱭᱟᱜ ᱥᱮᱛᱟᱜ ᱨᱮ᱾ ᱧᱮᱞᱮ ᱯᱮ ᱦᱟᱹᱱᱤ ᱪᱮᱫ ᱞᱮᱠᱟ ᱫᱟᱹᱲᱮᱜᱼᱟᱭ᱾ ᱟᱯᱟ ᱦᱚᱯᱚᱱ ᱠᱤᱱ ᱫᱟᱹᱲᱮᱜᱼᱟ᱾ ᱯᱩᱨᱟᱹ ᱡᱟᱦᱟᱸ ᱛᱤᱱ, ᱢᱟᱱᱮ, ᱮᱱᱟᱝ ᱠᱷᱚᱱ ᱦᱮᱡ ᱟᱠᱟᱱᱟᱞᱮ ᱯᱚᱰᱤᱭᱟ, ᱟᱡ ᱫᱚ ᱮᱱᱟᱝ ᱠᱷᱚᱱ ᱜᱮ ᱨᱟᱱᱤᱝ ᱜᱮ ᱪᱷᱩᱴᱟᱹᱣ ᱟᱠᱟᱱᱟ᱾ ᱦᱚᱸ, ᱧᱮᱞ ᱧᱚᱜᱮ ᱯᱮ ᱵᱟᱹᱵᱩ ᱪᱮᱫ ᱞᱮᱠᱟ ᱨᱟᱱᱤᱝ ᱮᱜᱼᱟᱭ᱾ ᱦᱚᱸ, ᱦᱚᱸ, ᱱᱤᱛᱚᱝ ᱠᱷᱚᱱ ᱜᱮ ᱯᱟᱹᱨᱠᱟᱹᱜ ᱠᱷᱟᱱᱮ ᱟᱜᱟᱢ ᱫᱤᱱ ᱨᱮ ᱱᱚᱝᱠᱟ ᱜᱮ ᱨᱟᱱᱤᱝ ᱫᱟᱲᱮᱭᱟᱜᱼᱟᱭ ᱟᱨ ᱟᱡᱟᱜ ᱦᱚᱲᱢᱚ ᱵᱮᱥ ᱛᱟᱦᱮᱱᱟ᱾ ᱟᱨ ᱚᱱᱟ ᱥᱚᱦᱤᱛᱚ ᱡᱟᱦᱟᱱᱟᱜ ᱠᱷᱮᱲᱚ ᱠᱩᱫᱟᱹ ᱠᱚᱨᱮ ᱦᱚᱸ ᱤᱱᱴᱟᱨᱮᱥᱴ ᱵᱟᱲᱦᱟᱜᱼᱟ ᱛᱟᱭ᱾ ᱪᱚᱞᱚ, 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 ᱨᱟᱱᱤᱝ ᱠᱟᱨᱚ᱾ ᱪᱚᱞᱚ, ᱪᱚᱞᱚ, ᱪᱚᱞᱚ᱾ ᱦᱟᱭ ᱧᱚᱜ ᱢᱮ, ᱦᱟᱭ ᱧᱚᱜ ᱢᱮ ᱵᱟ᱾ ᱦᱮᱸ, ᱱᱚᱛᱮ ᱠᱚᱭᱚᱜ ᱟᱛᱮᱫ ᱦᱟᱭ᱾ ᱦᱮᱸ, ᱦᱟᱭ ᱧᱚᱜ ᱢᱮ ᱵᱟ᱾ ᱦᱮᱸ, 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 ᱪᱚᱞᱚ᱾ ᱟᱨ ᱜᱤᱫᱽᱨᱟᱹ ᱠᱷᱚᱱ, ᱜᱤᱫᱽᱨᱟᱹ ᱢᱟᱱᱮ ᱱᱤᱛᱚᱝ ᱠᱷᱚᱱ ᱜᱮ ᱜᱤᱫᱽᱨᱟᱹ ᱡᱟᱦᱟᱸ ᱞᱮᱠᱟ ᱵᱚ, ᱢᱟᱱᱮ ᱵᱚ ᱪᱮᱫ ᱟᱠᱚᱣᱟ, ᱯᱟᱹᱨᱠᱟᱹᱣ ᱟᱠᱚᱣᱟ, ᱚᱱᱟ ᱰᱷᱟᱸᱪᱟ ᱜᱮ ᱛᱟᱠᱚ ᱪᱟᱞᱟᱜᱼᱟ᱾ ᱚᱱᱟ ᱠᱷᱟᱹᱛᱤᱨ ᱟᱹᱞᱤᱧ ᱢᱚᱱᱮ ᱵᱟᱲᱟ ᱠᱮᱜᱼᱟ ᱞᱤᱧ, ᱵᱟᱝᱟ, ᱱᱩᱭ ᱦᱚᱸ ᱟᱹᱜᱩ ᱛᱚᱨᱟ ᱫᱚᱨᱠᱟᱨᱚᱜ ᱠᱟᱱ ᱜᱮᱭᱟ᱾ ᱟᱨ ᱱᱩᱭᱟᱜ ᱦᱚᱸ ᱠᱤᱪᱷᱤ ᱮᱠᱥᱟᱨᱥᱟᱭᱤᱡᱽ ᱦᱩᱭᱩᱜᱼᱟ᱾ ᱟᱨ ᱥᱮᱛᱟᱜ ᱨᱮ ᱮᱠᱥᱟᱨᱥᱟᱭᱤᱡᱽ ᱫᱚ ᱡᱚᱛᱚ ᱠᱷᱚᱱ ᱵᱮᱥᱟ᱾ ᱟᱨ ᱚᱱᱟ ᱠᱷᱟᱹᱛᱤᱨ ᱛᱮ ᱢᱚᱱᱮ ᱵᱟᱲᱟ ᱠᱮᱫ ᱛᱮᱞᱤᱧ ᱟᱹᱜᱩ ᱠᱮᱫᱮᱭᱟᱞᱤᱧ᱾ ᱦᱮᱸ, ᱪᱚᱞᱚ᱾ ᱪᱚᱞᱚ, ᱟᱢ ᱦᱚᱸ ᱚᱱᱠᱟᱜ ᱢᱮ᱾ ᱚᱱᱠᱟᱭ ᱢᱮ, ᱵᱟᱯᱟ ᱞᱮᱠᱟ ᱢᱟ᱾ ᱢᱟ ᱵᱟ, ᱟᱢ ᱦᱚᱸ᱾ ᱱᱟᱣᱟ ᱜᱮᱭᱟᱭ ᱛᱚ, ᱟᱹᱣᱨᱤ ᱪᱮᱫ ᱜᱚᱫ ᱟᱠᱟᱫ ᱮᱠᱥᱟᱨᱥᱟᱭᱤᱡᱽ ᱠᱚ᱾ ᱟᱫᱚ ᱥᱮᱛᱟᱜ ᱥᱮᱛᱟᱜ ᱨᱮ ᱠᱟᱹᱡ ᱢᱚᱨᱱᱤᱝ ᱣᱟᱠ, ᱨᱟᱱᱤᱝ ᱯᱷᱟᱱᱤᱝ ᱠᱚᱨᱟᱣ ᱧᱚᱜᱮᱜᱼᱟ ᱞᱮ᱾ ᱟᱨ ᱨᱟᱱᱤᱝ, ᱦᱮᱸ? ᱦᱳᱭ, ᱱᱤᱛᱚᱝ ᱫᱚ ᱟᱨ ᱛᱟᱡᱟ ᱦᱟᱣᱟ ᱦᱚᱸ ᱦᱟᱣᱟ, ᱟᱨ ᱱᱚᱛᱮ ᱨᱮ ᱯᱩᱨᱟᱹ ᱫᱟᱨᱮ ᱢᱮᱱᱟᱜᱼᱟ᱾ ᱱᱚᱛᱮ ᱫᱚ ᱮᱠᱮᱱ ᱯᱷᱨᱮᱥ ᱦᱟᱣᱟ ᱜᱮ ᱧᱟᱢᱚᱜᱼᱟ ᱛᱟᱵᱚ᱾ ᱟᱨ ᱚᱱᱟ ᱵᱟᱡᱟᱨ ᱠᱚᱨᱮ ᱫᱚ ᱫᱩᱥᱤᱛᱚ ᱵᱟᱭᱩ, ᱢᱟᱱᱮ ᱚᱸᱡᱽᱨᱟ ᱦᱟᱣᱟ ᱠᱚᱜᱮ ᱧᱟᱢᱚᱜᱼᱟ᱾ ᱛᱚ ᱟᱞᱮ ᱫᱚ ᱯᱩᱨᱟᱹ ᱯᱷᱨᱮᱥ ᱦᱟᱣᱟ, ᱱᱚᱜᱼᱚᱭ ᱵᱩᱨᱩ ᱫᱷᱟᱨᱮ ᱨᱮ ᱩᱛᱟᱹᱨ ᱜᱚᱰᱟ, ᱟᱨ ᱱᱚᱰᱮ ᱜᱮ ᱯᱨᱮᱠᱴᱤᱥ, ᱱᱚᱰᱮᱱᱟᱜ ᱡᱚᱞᱚᱵᱟᱭᱩ᱾ ᱟᱨ ᱪᱮᱫ ᱞᱮᱠᱟ ᱦᱚᱲᱢᱚ ᱯᱷᱩᱨᱛᱤ ᱵᱟᱭ ᱵᱩᱡᱷᱟᱹᱜᱼᱟ᱾ ᱟᱨ ᱨᱟᱱᱤᱝ ᱞᱮᱠᱷᱟᱱ ᱫᱚ ᱢᱟᱱᱮ ᱟᱵᱚᱣᱟᱜ ᱪᱮᱫ ᱠᱚ ᱢᱮᱱᱟ, ᱡᱟᱦᱟᱸ ᱛᱤᱱᱟᱹᱜ ᱦᱚᱲᱢᱚ ᱨᱮ ᱮᱠᱥᱟᱨᱥᱟᱭᱤᱡᱽ ᱠᱚ ᱠᱚᱨᱟᱣ ᱞᱮᱱᱠᱷᱟᱱ ᱦᱚᱲᱢᱚ ᱨᱮ ᱡᱟᱦᱟᱸ ᱛᱤᱱᱟᱹᱜ ᱜᱮ ᱟᱡᱟᱨ ᱵᱮᱢᱟᱨ ᱢᱮᱱᱟᱜᱼᱟ, ᱠᱤᱪᱷᱩ ᱯᱚᱨᱤᱢᱟᱱ ᱨᱮᱦᱚᱸ ᱛᱚ ᱠᱚᱢᱚᱜᱼᱟ᱾ ᱟᱨ ᱦᱳᱭ, ᱟᱨ ᱱᱚᱣᱟ ᱵᱷᱤᱰᱤᱭᱳ ᱠᱚ ᱚᱠᱚᱭ ᱠᱚᱪᱚ ᱱᱟᱦᱟᱜ ᱯᱮ ᱰᱤᱥᱞᱟᱭᱤᱠ ᱟᱜ ᱠᱟᱱᱟ, ᱟᱫᱚ ᱚᱱᱟ ᱫᱚ ᱟᱯᱮ ᱵᱮᱥ ᱫᱨᱤᱥᱴᱤ ᱛᱮᱯᱮ ᱧᱮᱞ ᱠᱷᱟᱱ ᱫᱚ ᱴᱷᱤᱠ ᱜᱮᱞᱮ ᱠᱚᱨᱟᱣᱮᱜᱼᱟ, ᱟᱨ ᱟᱯᱮ ᱡᱩᱫᱤ ᱵᱟᱹᱲᱤᱡ ᱫᱨᱤᱥᱴᱤ ᱛᱮᱜᱮ ᱚᱱᱟ ᱵᱷᱤᱰᱤᱭᱳ ᱯᱮ ᱧᱮᱞᱮᱜᱼᱟ, ᱮᱱᱠᱷᱟᱱ ᱫᱚ ᱱᱟᱦᱟᱜ ᱵᱟᱹᱲᱤᱡ ᱜᱮᱯᱮ ᱵᱩᱡᱷᱟᱹᱣᱟ᱾ ᱛᱚ ᱚᱱᱟ ᱠᱚᱫᱚ ᱟᱞᱮ ᱫᱚ ᱵᱟᱞᱮ ᱟᱹᱲᱤᱥᱚᱜ ᱠᱟᱱᱟ, ᱟᱞᱮᱭᱟᱜ ᱠᱟᱹᱢᱤ ᱫᱚ ᱟᱞᱮ ᱠᱚᱱᱴᱤᱱᱤᱭᱩᱭᱟᱞᱮ, ᱪᱟᱦᱮ ᱵᱟᱹᱲᱤᱡ ᱯᱮ ᱵᱷᱟᱹᱵᱤ ᱠᱮᱫ ᱟᱨ ᱵᱮᱥ ᱯᱮ ᱵᱷᱟᱹᱵᱤ ᱠᱮᱫ, ᱟᱞᱮ ᱫᱚ ᱱᱚᱣᱟ ᱫᱚ ᱦᱚᱲᱢᱚ ᱞᱟᱹᱜᱤᱫ ᱜᱮᱞᱮ ᱠᱚᱨᱟᱣᱮᱜᱼᱟ ᱟᱨ ᱮᱱᱡᱚᱭ ᱫᱚ ᱵᱟᱝᱟ᱾ ᱦᱚᱲᱢᱚ ᱞᱟᱹᱜᱤᱫ ᱠᱚᱨᱟᱣ ᱥᱟᱶᱛᱮ ᱵᱷᱞᱚᱜᱽ ᱡᱮᱦᱮᱛᱩ ᱞᱮ ᱠᱚᱨᱟᱣᱮᱜᱼᱟ, ᱰᱮᱞᱤ ᱵᱷᱞᱚᱜᱽ, ᱰᱮᱞᱤ ᱪᱮᱫ ᱞᱮ ᱪᱤᱠᱟᱹᱭᱟ ᱚᱱᱟ ᱢᱟᱞᱮ ᱫᱮᱠᱷᱟᱣ ᱜᱮᱭᱟ ᱥᱮ᱾ ᱟᱨ ᱦᱳᱭ, ᱟᱯᱮ ᱦᱚᱸ ᱠᱚᱨᱟᱣ ᱵᱟᱲᱟᱭ ᱯᱮ, ᱦᱚᱲᱢᱚ ᱞᱟᱹᱜᱤᱫ ᱵᱮᱥ᱾ ᱱᱤᱛᱚᱜ ᱢᱟ ᱟᱹᱰᱤ ᱟᱡᱟᱨ ᱵᱮᱢᱟᱨ ᱠᱚ ᱧᱟᱧᱟᱢ ᱠᱟᱱ ᱜᱮᱭᱟ, ᱟᱨ ᱠᱤᱪᱷᱩ ᱯᱚᱨᱤᱢᱟᱱ ᱨᱮᱦᱚᱸ ᱛᱚ ᱠᱚᱢᱚᱜᱼᱟ᱾ ᱚᱱᱟ ᱩᱭᱦᱟᱹᱨ ᱟᱛᱮᱱ ᱟᱨ ᱵᱟᱹᱲᱤᱡ ᱫᱚ ᱟᱞᱚᱯᱮ ᱩᱭᱦᱟᱹᱨᱟ ᱛᱟᱵᱚ᱾ ᱟᱞᱮ ᱫᱚ ᱢᱟᱱᱮ ᱦᱚᱲᱢᱚ ᱨᱮᱭᱟᱜ ᱵᱮᱥ ᱩᱭᱦᱟᱹᱨ ᱟᱛᱮᱱ ᱜᱮ ᱱᱟᱦᱟᱜ ᱱᱚᱣᱟ ᱮᱠᱥᱟᱨᱥᱟᱭᱤᱡᱽ ᱠᱚᱫᱚ, ᱨᱟᱱᱤᱝ ᱠᱚᱫᱚᱞᱮ ᱠᱚᱨᱟᱣᱮᱜᱼᱟ᱾ ᱴᱷᱤᱠ ᱜᱮᱭᱟ, ᱛᱚᱵᱮ ᱦᱟᱯᱮ ᱮᱠᱥᱟᱨᱥᱟᱭᱤᱡᱽ ᱠᱚᱞᱮ ᱠᱚᱨᱟᱣ ᱵᱟᱲᱟ ᱞᱮᱜᱮ, ᱟᱨ ᱱᱟᱦᱟᱜ ᱟᱹᱰᱤ ᱴᱟᱭᱤᱢ᱾ ᱪᱚᱞᱚ᱾ ᱢᱟ ᱟᱫᱚ᱾ ᱦᱩᱭ ᱠᱮᱜᱼᱟ ᱞᱮ ᱛᱟᱵᱚ, ᱟᱨ ᱱᱤᱛᱚᱜ ᱫᱚ ᱱᱟᱦᱟᱜ ᱞᱮ ᱨᱩᱣᱟᱹᱲ ᱠᱟᱱᱟ ᱚᱲᱟᱜ ᱛᱮ᱾ ᱦᱮᱸ ᱪᱮ ᱵᱟᱝ? ᱱᱚᱜᱼᱚᱭ ᱛᱟᱵᱚ ᱛᱤᱨᱤᱞ ᱫᱟᱨᱮ ᱵᱟᱠᱚ ᱡᱚ ᱟᱠᱟᱱᱟ ᱱᱤᱭᱟᱹ ᱫᱷᱟᱣ ᱫᱚ, ᱵᱟᱠᱷᱟᱱ ᱟᱹᱰᱤ ᱡᱳᱨ ᱠᱚ ᱡᱚᱜ ᱛᱟᱦᱮᱱ, ᱯᱩᱨᱟᱹ ᱦᱮᱲᱮᱢᱟ ᱛᱟᱦᱮᱱ ᱪᱮ᱾ ᱟᱨ ᱱᱤᱛᱚᱝ ᱫᱚ ᱚᱲᱟᱜ ᱠᱟᱹᱢᱤ ᱠᱚᱨᱟᱣ ᱦᱩᱭᱩᱜᱼᱟ, ᱜᱚᱰᱟ ᱠᱟᱹᱢᱤ ᱫᱚ ᱪᱟᱵᱟᱭᱮᱱᱟ᱾ ᱟᱢ ᱫᱚ ᱛᱮᱦᱮᱧ ᱟᱹᱲᱤᱥᱤᱭᱟᱹ ᱫᱷᱟᱨᱟᱢ ᱯᱨᱮᱠᱴᱤᱥ ᱟᱠᱟᱫᱼᱟ ᱥᱮ? ᱵᱟᱝ, ᱩᱫᱽᱜᱟᱹᱨ ᱫᱟᱜ ᱠᱚ ᱡᱚᱨᱚ ᱟᱠᱟᱱᱟ᱾ ᱩᱫᱽᱜᱟᱹᱨ ᱫᱟᱜ ᱪᱟᱰᱨᱟ ᱜᱮᱛᱟᱢ ᱚᱱᱟ ᱠᱷᱟᱹᱛᱤᱨ᱾ ᱤᱧᱟᱹᱜ ᱩᱫᱽᱜᱟᱹᱨ ᱫᱟᱜ ᱵᱟᱭ ᱡᱚᱨᱚᱜ ᱠᱟᱱᱟ᱾ ᱜᱟᱹᱲᱭᱟᱹ ᱜᱟᱹᱲᱤᱧ ᱠᱚᱨᱟᱣᱮᱫᱼᱟ᱾ ᱛᱮᱦᱮᱧ ᱫᱚ ᱠᱟᱹᱡ ᱫᱷᱤᱢᱟ ᱫᱷᱤᱢᱟ ᱵᱩᱡᱷᱟᱹᱣᱮᱱᱟ, ᱢᱟᱱᱫᱟ ᱢᱟᱱᱫᱟ᱾ ᱨᱚᱲ ᱢᱮ᱾ ᱢᱟ ᱛᱟᱵᱚᱱ ᱱᱤᱛᱚᱜ ᱦᱮᱡ ᱟᱠᱟᱱᱟᱹᱧ, ᱪᱮᱫ ᱠᱚ ᱪᱤᱠᱟᱹᱭᱮᱫᱼᱟ? ᱤᱧ ᱜᱟᱱᱮᱫᱼᱟ ᱪᱮ ᱵᱟᱝ ᱢᱟᱥᱮ? ᱵᱟᱢ ᱧᱮᱞ ᱧᱟᱢᱮᱫ ᱜᱮᱭᱟ, ᱵᱟᱹᱴᱤ ᱜᱤᱧ ᱜᱟᱥᱟᱭᱮᱫᱼᱟ, ᱦᱮᱸᱫᱮ ᱪᱮᱞᱟᱝ᱾ ᱫᱮᱥᱮ ᱠᱩᱥᱱᱤ ᱮᱢᱟᱭ ᱢᱮ, ᱢᱟᱹᱭ ᱮᱢᱟᱭ ᱢᱮ ᱠᱩᱥᱱᱤ᱾ ᱤᱫᱤ ᱢᱮ ᱢᱟᱹᱭ, ᱱᱚᱣᱟ ᱤᱫᱤ ᱢᱮ᱾ ᱜᱷᱟᱱᱴᱟ ᱦᱟᱜ ᱟᱹᱜᱩ ᱢᱮ᱾ ᱚ, ᱟᱨ ᱪᱮᱫ ᱤᱧ ᱞᱟᱹᱭ ᱟᱯᱮ ᱠᱟᱱ ᱛᱟᱦᱮᱸᱱ, ᱴᱟᱺᱰᱤ ᱫᱤᱥᱚᱢ ᱪᱮᱫ ᱞᱮᱠᱟ ᱦᱩᱲᱩ ᱠᱚ ᱦᱮᱰᱮᱡᱟ? ᱦᱳᱭ᱾ ᱯᱨᱚᱛᱷᱚᱢ ᱰᱮᱠᱪᱤ ᱨᱮ ᱫᱟᱜ ᱠᱚ ᱮᱢᱟ, ᱵᱟᱝ ᱦᱮᱸ ᱥᱮ? ᱦᱩᱲᱩ ᱜᱮᱠᱚ ᱮᱢᱟ᱾ ᱦᱩᱲᱩ ᱠᱚ ᱮᱢᱟ, ᱛᱟᱨᱯᱚᱨᱮ ᱢᱤᱫ ᱵᱟᱹᱞᱴᱤᱱ ᱫᱟᱜ ᱠᱚ ᱫᱩᱞᱟᱜᱼᱟ, ᱛᱟᱨᱯᱚᱨᱮ ᱡᱩᱞᱟᱜᱼᱟ ᱠᱚ ᱥᱮᱸᱜᱮᱞ, ᱛᱟᱨᱯᱚᱨᱮ ᱵᱷᱟᱯ ᱨᱟᱠᱟᱵᱼᱟ᱾ ᱟᱨ ᱚᱱᱟ ᱦᱮᱰᱮᱡ ᱫᱚ ᱱᱟᱦᱟᱜ ᱦᱩᱭᱱᱟ᱾ ᱛᱟᱨᱯᱚᱨᱮ ᱟᱹᱭᱩᱵ ᱵᱮᱲᱟ ᱱᱟᱦᱟᱜ ᱛᱤᱠᱤᱭᱟᱠᱚ᱾ ᱡᱩᱫᱤ ᱥᱮᱛᱟᱜ ᱠᱚ ᱦᱮᱰᱮᱡ ᱠᱟᱜᱼᱟ, ᱮᱱᱠᱷᱟᱱ ᱫᱚ ᱟᱹᱭᱩᱵ ᱵᱮᱲᱟ ᱠᱚ ᱛᱤᱠᱤᱭᱟ᱾ ᱦᱳᱭ, ᱵᱷᱟᱯ ᱨᱟᱠᱟᱵ ᱮᱱᱠᱷᱟᱱ ᱫᱟᱜ ᱠᱚ ᱫᱩᱞ ᱯᱮᱨᱮᱡᱟ᱾ ᱟᱨ ᱱᱚᱛᱮ ᱫᱚ ᱵᱩᱨᱩ ᱫᱤᱥᱚᱢ ᱫᱚ ᱫᱟᱜ ᱢᱟᱲᱟᱝ ᱵᱟᱥᱟᱝ ᱮᱜᱼᱟ ᱠᱚ, ᱵᱟᱥᱟᱝ ᱮᱜᱼᱟ ᱞᱮ᱾ ᱫᱟᱜ ᱵᱟᱥᱟᱝ ᱞᱮᱱᱠᱷᱟᱱ ᱦᱩᱲᱩ ᱚᱸᱰᱮ ᱞᱮ ᱮᱢᱟ, ᱟᱨ ᱵᱷᱟᱯ ᱨᱟᱠᱟᱵ ᱮᱱᱠᱷᱟᱱ ᱦᱩᱭᱱᱟ᱾ ᱟᱨ ᱫᱷᱤᱱᱟᱹᱝ ᱫᱚ ᱛᱤᱠᱤ᱾ ᱚᱱᱮ ᱚᱱᱠᱟ ᱵᱷᱮᱜᱟᱨ ᱵᱷᱮᱜᱟᱨ ᱜᱮᱭᱟ᱾ ᱴᱟᱺᱰᱤ ᱫᱤᱥᱚᱢ ᱫᱚ ᱥᱟᱦᱟᱱ ᱚᱵᱷᱟᱵ ᱛᱮ ᱚᱱᱠᱟ ᱠᱚ ᱥᱚᱨᱴᱠᱟᱴ᱾ ᱦᱳᱭ, ᱦᱮᱰᱮᱡᱟ᱾ ᱟᱨ ᱢᱟᱥᱮ ᱫᱷᱤᱱᱟᱹᱝ ᱱᱟᱜ ᱪᱮᱫ ᱞᱮᱠᱟ ᱠᱚ ᱛᱤᱠᱤᱭᱮᱫᱼᱟ, ᱫᱮᱠᱷᱟᱣ ᱟᱹᱧ᱾ ᱵᱩᱨᱩ ᱫᱤᱥᱚᱢ ᱫᱚ ᱱᱟᱦᱟᱜ ᱥᱟᱥᱛᱟ ᱥᱟᱦᱟᱱ, ᱚᱱᱟᱛᱮ ᱫᱟᱜ ᱢᱟᱲᱟᱝ ᱵᱟᱥᱟᱝ ᱪᱟᱸᱭ ᱪᱟᱸᱭ ᱟᱛᱮ ᱦᱩᱲᱩ ᱠᱚ ᱠᱷᱟᱸᱡᱚᱭᱟ᱾ ᱟᱨ ᱟᱭᱳ ᱩᱛᱩᱭᱮᱫᱼᱟᱭ, ᱫᱮᱠᱷᱟᱣ ᱧᱚᱜ ᱠᱚ ᱪᱮᱫ ᱮ ᱩᱛᱩᱭᱮᱫᱼᱟ᱾ ᱱᱚᱛᱮ ᱨᱮ ᱛᱟᱵᱚᱱ ᱟᱭᱳ ᱪᱷᱩᱴᱟᱹᱣ ᱟᱠᱟᱱᱟ᱾ ᱪᱮᱫ ᱩᱛᱩ? ᱠᱟᱨᱮᱞᱟ᱾ ᱠᱟᱨᱮᱞᱟ᱾ ᱠᱟᱨᱮᱞᱟ ᱟᱨ ᱨᱤᱫ ᱟᱠᱟᱫ ᱫᱚᱧ᱾ ᱠᱟᱹᱨᱩᱭᱞᱟᱹ ᱟᱨ ᱟᱹᱲᱩ᱾ ᱠᱟᱹᱨᱩᱭᱞᱟᱹ ᱟᱨ ᱟᱹᱲᱩ᱾ ᱟᱹᱨᱩᱵ ᱟᱠᱟᱫ ᱪᱮ ᱵᱟᱝ ᱟᱹᱨᱩᱵ? ᱟᱹᱨᱩᱵ ᱴᱷᱤᱠ ᱟᱠᱟᱫ ᱟᱹᱧ᱾ ᱜᱚᱴᱟ ᱨᱮ ᱟᱹᱨᱩᱵ ᱜᱮᱫ ᱠᱟᱜ᱾ ᱡᱚᱦᱚᱜ ᱜᱤᱧ ᱟᱹᱨᱩᱵ ᱟᱠᱟᱫ ᱫᱚ᱾ ᱟᱨ ᱜᱮᱫ ᱟᱛᱮᱫ ᱟᱹᱨᱩᱵ ᱞᱮᱠᱷᱟᱱ ᱚᱱᱟ ᱵᱷᱤᱴᱟᱢᱤᱱ ᱪᱟᱵᱟᱜᱼᱟ᱾ ᱜᱚᱴᱟ ᱛᱮᱜᱮᱧ ᱟᱹᱨᱩᱵ ᱟᱠᱟᱫᱼᱟ᱾ ᱟᱹᱲᱩ ᱠᱚ, ᱠᱟᱹᱨᱩᱭᱞᱟᱹ ᱠᱚ᱾ ᱚᱱᱮ ᱚᱱᱠᱟ ᱞᱮ ᱵᱟᱥᱟᱝ ᱟᱠᱟᱫᱼᱟ ᱫᱟᱜ ᱨᱮ᱾ ᱚᱸᱰᱮᱱᱟᱜ ᱦᱩᱲᱩ᱾ ᱪᱮᱫ ᱞᱮᱠᱟ ᱯᱩᱨᱟᱹ ᱫᱩᱲᱤ ᱫᱩᱲᱤ ᱨᱟᱠᱟᱵ ᱠᱟᱱᱟ᱾ ᱛᱟᱨᱯᱚᱨᱮ ᱦᱩᱲᱩ ᱞᱮ ᱜᱮᱫ ᱠᱟᱜᱼᱟ᱾ ᱯᱩᱨᱟᱹ ᱵᱩᱨᱩ ᱫᱤᱥᱚᱢ ᱫᱚ ᱱᱚᱜᱼᱚᱭ ᱱᱚᱝᱠᱟ ᱯᱩᱨᱟᱹ ᱠᱷᱟᱹᱞᱤ ᱦᱩᱫ, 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 ᱦᱩᱫ᱾ ᱱᱚᱣᱟ ᱫᱚ ᱦᱩᱲᱩ ᱠᱷᱟᱸᱡᱚ ᱠᱟᱛᱮ ᱯᱮ ᱫᱷᱟᱣ ᱦᱮᱰᱮᱡ ᱨᱟᱠᱟᱵᱚᱜᱼᱟ, ᱛᱟᱨᱯᱚᱨᱮ ᱫᱚᱞᱮ ᱟᱬᱜᱚ ᱠᱟᱜᱼᱟ᱾ ᱵᱟᱲᱟ ᱠᱚ ᱪᱟᱵᱟᱭᱮᱱᱟ ᱛᱟᱵᱚ, ᱟᱨ ᱩᱢ ᱵᱟᱲᱟ ᱠᱚ ᱯᱩᱨᱟᱹ ᱪᱟᱵᱟᱭᱮᱱᱟ, ᱩᱢ ᱵᱟᱲᱟᱭᱮᱱᱟ, ᱯᱷᱨᱮᱥ ᱮᱱᱟᱞᱮ᱾ ᱱᱤᱛᱚᱜ ᱫᱚ ᱱᱟᱦᱟᱜ ᱛᱮᱦᱮᱧ ᱫᱚ ᱟᱬᱜᱟᱛ ᱨᱮ ᱫᱟᱠᱟ ᱡᱚᱢ ᱦᱩᱭᱩᱜ ᱠᱟᱱᱟ᱾ ᱱᱤᱛᱚᱜ 9ᱴᱟ ᱟᱹᱣᱨᱤ ᱦᱩᱭᱩᱜᱼᱟ᱾ ᱟᱨ ᱠᱤᱱ ᱱᱟᱦᱟᱜ ᱨᱟᱭᱨᱚᱝᱯᱩᱨ ᱠᱤᱱ ᱪᱟᱞᱟᱜᱼᱟ, ᱛᱚ ᱚᱱᱟ ᱠᱷᱟᱹᱛᱤᱨ ᱛᱮ ᱢᱤᱫ ᱫᱷᱟᱣ ᱛᱮ ᱱᱟᱦᱟᱜ ᱫᱟᱠᱟ ᱡᱚᱢ ᱜᱚᱫ ᱠᱟᱜ ᱠᱟᱱᱟᱞᱮ᱾ ᱩᱢ ᱢᱟ ᱩᱢ ᱮᱱᱟᱞᱮ, ᱫᱟᱠᱟ ᱡᱚᱢ ᱜᱮ᱾ ᱟᱨ ᱱᱤᱛᱚᱜ ᱫᱟᱠᱟ ᱡᱚᱢ ᱠᱟᱛᱮ ᱱᱟᱦᱟᱜ ᱟᱹᱠᱤᱱ ᱫᱚ ᱪᱟᱞᱟᱜ ᱟᱹᱠᱤᱱ ᱟᱨ ᱟᱹᱞᱤᱧ ᱫᱚ ᱱᱟᱦᱟᱜ ᱚᱲᱟᱜ ᱨᱮᱜᱮ ᱞᱤᱧ ᱛᱟᱦᱮᱱᱟ᱾ ᱛᱮᱦᱮᱧᱟᱜ ᱟᱭᱴᱮᱢ ᱫᱚ ᱵᱟᱥᱠᱮ ᱫᱟᱠᱟ, ᱞᱚᱞᱚ ᱫᱟᱠᱟ ᱜᱮ ᱞᱚᱞᱚ ᱫᱟᱠᱟ ᱫᱚ, ᱟᱨ ᱟᱹᱲᱩ ᱟᱨ ᱠᱟᱹᱨᱤᱞᱟ ᱵᱷᱟᱡᱟ, ᱤᱱᱟᱹᱜ ᱜᱮ ᱤᱥᱤᱱ ᱦᱟᱛᱟᱲ ᱠᱟᱱᱟ ᱱᱤᱛᱚᱜ ᱫᱚ᱾ ᱦᱟᱭ ᱢᱮ ᱵᱟ᱾ ᱫᱚ ᱱᱟᱦᱟᱜ ᱫᱚᱠᱟᱱ ᱰᱤᱭᱩᱴᱤ ᱯᱟᱲᱟᱣ ᱟᱠᱟᱱᱟ ᱛᱟᱹᱞᱤᱧ, ᱟᱹᱞᱤᱧ ᱫᱚ ᱫᱚᱠᱟᱱ ᱨᱮᱞᱤᱧ ᱛᱟᱦᱮᱸ ᱠᱟᱱᱟ᱾ ᱟᱫᱚ ᱱᱩᱠᱤᱱ ᱵᱟᱨᱭᱟ ᱯᱮᱲᱟ ᱛᱟᱵᱚᱱ, ᱱᱩᱠᱤᱱ ᱧᱤᱨ ᱠᱟᱱᱟ ᱠᱤᱱ᱾ ᱟᱨ ᱢᱤᱫᱴᱟᱝ ᱫᱚ ᱱᱩᱭ ᱯᱟᱨᱣᱟ ᱛᱟᱵᱚ, ᱡᱚᱛᱟ ᱯᱟᱨᱣᱟ᱾ ᱟᱨ ᱢᱤᱫᱴᱟᱝ ᱫᱚ ᱥᱮᱱ ᱮᱱᱟᱭ᱾ ᱧᱤᱨ ᱠᱟᱱᱟ ᱠᱤᱱ, ᱦᱟᱱᱛᱮ ᱠᱤᱱ ᱚᱰᱚᱠ ᱞᱮᱱᱟ᱾ ᱟᱭ᱾ ᱛᱮᱦᱮᱧ ᱫᱚ ᱯᱷᱩᱴᱟᱹᱣ ᱟᱠᱟᱱᱟ ᱰᱷᱮᱨ ᱫᱷᱟᱨᱟ, ᱧᱮᱞ ᱯᱮ ᱛᱟᱵᱚ᱾ ᱱᱚᱜᱼᱚᱭ ᱮᱠ, ᱫᱩᱭ, ᱛᱤᱱ, ᱪᱟᱨᱴᱤ᱾ ᱟᱨ ᱢᱤᱫᱴᱟᱝ ᱫᱚ ᱚᱰᱚᱠᱚᱜ, ᱠᱚᱰᱚᱜ᱾ ᱟᱨ ᱢᱤᱫᱴᱟᱝ ᱫᱚ ᱰᱷᱚᱠᱚᱜ ᱟᱠᱟᱱᱟ᱾ ᱠᱚᱰᱚ ᱟᱠᱟᱱᱟ᱾ ᱵᱤᱞᱟᱹᱛᱤ ᱠᱚ ᱡᱚᱜ ᱠᱟᱱᱟ᱾ ᱵᱤᱞᱟᱹᱛᱤ ᱠᱚ ᱡᱚᱜ ᱠᱟᱱᱟ ᱜᱳᱞᱟᱯ ᱵᱟᱦᱟ ᱫᱟᱨᱮ ᱨᱮ᱾ ᱵᱟᱝᱟ, ᱵᱟᱹᱵᱩ ᱱᱚᱰᱮ ᱥᱟᱢᱵᱟᱣ ᱟᱠᱟᱫᱼᱟᱭ ᱦᱟᱱᱮ ᱜᱤᱱᱟᱹ ᱠᱚ, ᱯᱞᱟᱥᱴᱤᱠ, ᱵᱤᱞᱟᱹᱛᱤ, ᱱᱮᱞ ᱯᱚᱞᱤᱥ᱾ ᱟᱞᱚᱢ ᱧᱤᱨᱟ, ᱟᱞᱚ ᱵᱟᱫᱟᱞᱮᱭᱟᱢ, ᱫᱟᱞ ᱜᱚᱡ ᱠᱟᱠᱚᱣᱟᱢ, ᱦᱳᱭ᱾ ᱟᱨᱚ ᱫᱟᱞ ᱠᱚᱣᱟᱢ, ᱦᱳᱭ᱾ ᱵᱟᱭ, ᱵᱟᱭ, ᱵᱟᱭ᱾ ᱪᱚᱞᱚ, ᱪᱚᱞᱚ, ᱦᱤᱡᱩᱜ ᱢᱮ᱾ ᱚᱠᱟᱛᱮᱢ ᱪᱟᱞᱟᱜᱼᱟ? ᱦᱤᱨᱳ ᱧᱚᱜᱚᱜ ᱠᱷᱟᱱ ᱫᱚᱢ᱾ ᱦᱮᱸ, ᱚᱸᱰᱮ᱾ ᱫᱩ ᱯᱟᱪᱷᱮ ᱚᱠᱟ ᱠᱚᱛᱮᱢ ᱪᱟᱞᱟᱜᱼᱟ? ᱥᱟᱹᱨᱤ? ᱥᱟᱹᱨᱤ᱾ ᱱᱟᱹᱠᱤᱡ ᱜᱮᱢ ᱱᱟᱹᱠᱤᱡᱚᱜ ᱠᱟᱱᱟ? ᱦᱳᱭ᱾ ᱦᱮᱸ᱾ ᱟᱨ ᱟᱢ ᱫᱚ ᱚᱠᱟᱛᱮ? ᱛᱮᱦᱮᱧ ᱠᱚ ᱤᱫᱤ ᱨᱩᱣᱟᱹᱲᱮᱫ ᱵᱮᱱᱟ? ᱦᱳᱭ᱾ ᱛᱤᱨᱮᱠᱚ ᱦᱤᱡᱩᱜᱼᱟ ᱱᱟᱦᱟᱜ? ᱜᱟᱯᱟ᱾ ᱜᱟᱯᱟ᱾ ᱜᱟᱯᱟ ᱛᱟᱵᱚᱱ ᱱᱟᱦᱟᱜ ᱱᱩᱠᱤᱱ ᱱᱟᱣᱟ ᱜᱩᱲᱫᱟᱹᱣ ᱧᱟᱯᱟᱢ ᱠᱤᱱ ᱠᱚ ᱯᱟᱸᱡᱟ ᱴᱷᱮᱠᱟᱣ ᱠᱤᱱᱟ᱾ ᱦᱳᱭ᱾ ᱟᱨ ᱵᱟᱹᱦᱩ ᱫᱚ? ᱵᱟᱹᱦᱩ ᱫᱚ ᱚᱲᱟᱜ ᱨᱮ ᱢᱮᱱᱟᱭᱟ᱾ ᱜᱟᱯᱟ ᱠᱚ ᱦᱤᱡᱩᱜᱼᱟ? ᱦᱮᱸ᱾ ᱵᱟᱝ, ᱛᱮᱦᱮᱧ ᱠᱚ ᱦᱤᱡᱩᱜᱼᱟ, ᱛᱮᱦᱮᱧ ᱫᱚᱠᱚ ᱵᱟᱥᱟᱜᱼᱟ᱾ ᱚ, ᱜᱟᱯᱟ ᱠᱚ ᱤᱫᱤ ᱵᱤᱱᱟ? ᱱᱮᱰᱮ ᱥᱩᱨ ᱨᱮᱫᱚ ᱪᱮ? ᱦᱳᱭ᱾ ᱫᱟᱜ ᱟᱨᱮᱡ ᱨᱮ᱾ ᱫᱟᱜ ᱟᱨᱮᱡ ᱨᱮ᱾ ᱵᱟᱝᱟ, ᱟᱹᱰᱤ ᱡᱳᱨ ᱧᱟᱢ, ᱛᱮᱦᱮᱧ ᱛᱮ ᱥᱮᱱ ᱦᱩᱭ ᱞᱮᱱ ᱫᱚ᱾ ᱟᱨ ᱦᱟᱸᱰᱮ ᱢᱟ ᱟᱠᱚ, ᱚᱠᱟ ᱨᱮᱠᱚ ᱤᱫᱤ ᱵᱤᱱᱟ ᱱᱟᱦᱟᱜ ᱮᱠᱪᱩᱭᱮᱞᱤ ᱨᱮ? ᱱᱚᱰᱮ ᱪᱮ ᱦᱟᱸᱰᱮ? ᱱᱚᱰᱮ᱾ ᱱᱚᱰᱮ ᱜᱮ, ᱡᱚᱛᱚ ᱦᱚᱲ ᱢᱮᱱᱟᱜ ᱠᱚᱣᱟ ᱱᱚᱰᱮ ᱜᱮ? ᱦᱮᱸ, ᱱᱚᱰᱮ ᱜᱮ ᱛᱟᱠᱚ ᱡᱚᱛᱚᱣᱟᱜ᱾ ᱦᱮᱸ᱾ ᱱᱚᱰᱮ ᱜᱮ ᱪᱟᱣᱞᱮ ᱠᱚᱠᱚ ᱧᱟᱢᱟ᱾ ᱦᱮᱸ, ᱦᱳᱭ ᱫᱩ᱾ ᱫᱮᱞᱟ ᱵᱟ, ᱫᱮᱞᱟ ᱵᱟ, ᱫᱮᱞᱟ᱾ ᱵᱟᱹᱵᱩ᱾ ᱪᱚᱞᱚ ᱛᱟᱵᱚ, ᱡᱟᱹᱯᱤᱫ ᱟᱠᱟᱫ ᱟᱢ? ᱞᱟᱸᱜᱟ ᱫᱷᱟᱨᱟᱢ ᱵᱩᱡᱷᱟᱹᱣᱮᱫᱼᱟ ᱨᱟᱱᱤᱝ ᱛᱮ? ᱦᱳᱭ ᱢᱟ ᱡᱟᱹᱯᱤᱫ ᱠᱟᱜ ᱟᱢ᱾ ᱫᱟᱠᱟ ᱠᱚᱢ ᱡᱚᱢ ᱠᱮᱜᱼᱟ? ᱚ ᱦᱚᱸ, ᱦᱳᱭ, ᱦᱳᱭ ᱢᱟ ᱛᱚᱵᱮ᱾ ᱪᱚᱞᱚ, ᱪᱚᱞᱚ, ᱫᱚᱠᱟᱱ, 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 ᱫᱚᱠᱟᱱ᱾ ᱫᱚᱠᱟᱱ ᱠᱚ ᱦᱚᱦᱚᱭᱮᱫᱼᱟ, ᱫᱚᱠᱟᱱ, ᱫᱚᱠᱟᱱ᱾ ᱟᱨ ᱛᱮᱦᱮᱧ ᱫᱚ ᱫᱚᱠᱟᱱ ᱨᱮ ᱯᱩᱨᱟᱹ ᱟᱴᱮᱫ ᱟᱠᱟᱫᱼᱟ ᱞᱤᱧ᱾ ᱚᱸᱰᱮ ᱜᱮᱞᱤᱧ ᱜᱤᱛᱤᱡ ᱠᱟᱱᱟ ᱫᱚᱠᱟᱱ ᱨᱮᱜᱮ᱾ ᱛᱟᱵᱚ ᱛᱮᱦᱮᱧ ᱫᱚ ᱜᱚᱴᱟ ᱥᱤᱧ ᱦᱟᱸᱜ ᱞᱤᱧ ᱛᱟᱦᱮᱱᱟ ᱫᱚᱠᱟᱱ ᱨᱮᱜᱮ᱾ ᱟᱨ ᱟᱹᱣᱨᱤ ᱦᱤᱡᱩᱜᱼᱟᱭ ᱱᱟᱦᱟᱜ ᱛᱟᱵᱚ, ᱨᱟᱭᱨᱚᱝᱯᱩᱨ ᱪᱟᱞᱟᱣ ᱟᱠᱟᱱᱟᱭ ᱜᱚᱢᱠᱮ ᱫᱚ᱾ ᱟᱨ ᱱᱚᱜᱼᱚᱭ ᱟᱴᱮᱫ ᱟᱠᱟᱫᱼᱟ ᱞᱤᱧ ᱫᱚᱠᱟᱱ ᱨᱮᱜᱮ᱾ ᱱᱚᱸᱰᱮ ᱞᱤᱧ ᱜᱚᱞᱴᱷᱟᱣ ᱞᱮᱱ ᱛᱟᱦᱮᱱᱚᱜ᱾ ᱟᱨ ᱫᱚᱠᱟᱱ ᱨᱮᱢ ᱛᱟᱦᱮᱱ ᱡᱚᱦᱚᱜ ᱫᱚ ᱪᱤᱞᱤ ᱦᱚᱸ ᱠᱤᱨᱤᱧ ᱵᱟᱠᱚ ᱦᱤᱡᱩᱜᱼᱟ, ᱟᱹᱲᱤᱥ ᱜᱮᱢ ᱵᱩᱡᱷᱟᱹᱣᱟ᱾ ᱩᱱᱟᱹᱜ ᱜᱷᱟᱹᱲᱤᱡ ᱞᱤᱧ ᱛᱟᱦᱮᱸᱭᱮᱱᱟ, ᱨᱚ ᱦᱚᱸ ᱨᱚ ᱵᱟᱠᱚ ᱦᱮᱡ ᱞᱮᱱᱟ᱾ ᱱᱤᱛᱚᱜ ᱫᱚ ᱥᱤᱛᱩᱝ ᱵᱮᱲᱟ ᱦᱚᱸ ᱥᱤᱛᱩᱝ ᱵᱮᱲᱟ ᱠᱟᱱᱟ ᱥᱮ, ᱩᱱᱟᱹᱜ ᱵᱟᱠᱚ ᱦᱤᱡᱩᱜᱼᱟ᱾ ᱥᱮᱛᱟᱜ ᱟᱨ ᱟᱹᱭᱩᱵ ᱜᱮ ᱱᱟᱦᱟᱜ ᱠᱚ ᱵᱷᱤᱲ ᱧᱚᱜᱚᱜᱼᱟ᱾ ᱟᱨ ᱧᱮᱞᱟᱞᱤᱧ ᱟᱨ ᱵᱚᱱᱫ ᱟᱛᱮᱱ ᱵᱟᱠᱷᱟᱱ ᱱᱟᱦᱟᱜ ᱞᱤᱧ ᱢᱤᱫ ᱰᱚᱸᱰᱮᱠ ᱨᱮᱥᱴ ᱞᱤᱧ ᱦᱟᱛᱟᱣ ᱧᱚᱜᱟ᱾ ᱮᱱᱠᱷᱟᱱ ᱵᱟᱹᱵᱩ ᱱᱟᱦᱟᱜ ᱜᱚᱴᱟ ᱥᱤᱛᱩᱝ, ᱦᱚᱞᱟ ᱦᱚᱸ ᱜᱚᱴᱟ ᱥᱤᱛᱩᱝ ᱮ ᱫᱟᱬᱟ ᱟᱠᱟᱫᱼᱟ, ᱛᱮᱦᱮᱧ ᱦᱚᱸ ᱜᱚᱴᱟ ᱥᱤᱛᱩᱝ᱾ ᱮᱱᱠᱷᱟᱱ ᱱᱟᱦᱟᱜ ᱢᱟᱫᱟ ᱠᱚ ᱟᱨ ᱫᱚᱦᱲᱟ ᱧᱟᱢ ᱟᱠᱟᱫᱮ ᱠᱷᱟᱱ ᱢᱩᱥᱠᱤᱞ᱾ ᱛᱟᱵᱚ ᱥᱩᱠᱨᱤ ᱞᱤᱧ ᱜᱩᱯᱤ ᱠᱟᱱᱟ ᱱᱚᱛᱮ ᱨᱮ, ᱱᱩᱠᱤᱱ ᱛᱟᱨᱟ ᱛᱟᱞᱮ ᱦᱮᱡ ᱮᱱᱟᱭ ᱯᱩᱴᱨᱤ ᱢᱤᱫᱴᱟᱝ᱾ ᱫᱩᱞᱟᱹᱲᱚᱜ ᱠᱟᱱᱟᱭ ᱪᱮᱫ ᱞᱮᱠᱟ, ᱧᱮᱞᱮᱯᱮ᱾ ᱥᱩᱠᱨᱤ ᱜᱩᱯᱤ ᱠᱟᱱᱟᱞᱤᱧ ᱱᱤᱛᱚᱜ ᱫᱚ, ᱵᱟᱪᱮ ᱵᱟ? ᱦᱮᱸ ᱪᱮ? ᱦᱟᱹᱱᱤ ᱵᱚᱞᱚᱭᱮᱱᱟᱭ ᱚᱲᱟᱜ, ᱟᱨ ᱦᱟᱹᱱᱤ ᱫᱚ ᱛᱮᱦᱮᱧ ᱫᱚ ᱚᱰᱚᱠ ᱧᱚᱜ ᱟᱠᱟᱱᱟᱭ ᱛᱟᱞᱮ ᱢᱟᱹᱭ ᱠᱩᱲᱤ ᱫᱚ᱾ ᱟᱨ ᱵᱟᱹᱵᱩ ᱠᱚᱲᱟ ᱫᱚ ᱠᱟᱹᱡ ᱢᱟᱹᱞᱤᱥ ᱧᱚᱜ ᱠᱮᱫᱮᱭᱟᱞᱤᱧ, ᱜᱟᱹᱫᱩᱨ ᱵᱟᱲᱟ ᱧᱚᱜ ᱠᱮᱫᱮᱭᱟᱞᱤᱧ, ᱜᱤᱛᱤᱡ ᱵᱟᱲᱟ ᱧᱚᱜ ᱮᱱᱟᱭ, ᱜᱟᱹᱫᱩᱨ ᱵᱟᱲᱟ ᱧᱚᱜ ᱠᱮᱫᱮᱭᱟᱞᱤᱧ᱾ ᱟᱨ ᱩᱱᱤ ᱫᱚ ᱢᱟᱹᱭ ᱠᱩᱲᱤ ᱫᱚ ᱛᱟᱞᱮ ᱵᱟᱭ ᱜᱟᱹᱫᱩᱨ ᱦᱚᱪᱚᱣᱟᱜ ᱠᱟᱱᱟ, ᱨᱟᱹᱜᱤᱜ ᱟᱭ, ᱨᱟᱹᱜᱤ ᱠᱩᱲᱤ ᱠᱟᱱᱟᱭ᱾ ᱟᱨ ᱱᱩᱭ ᱫᱚ ᱟᱹᱰᱤ ᱪᱮᱦᱨᱟ ᱵᱚᱞᱟᱣ ᱟᱠᱟᱱᱟᱭ, ᱜᱟᱹᱫᱩᱨ ᱦᱚᱪᱚᱣᱟᱜᱼᱟᱭ᱾ ᱟᱨ ᱥᱤ ᱠᱚᱞᱤᱧ ᱜᱚᱥᱮᱡ ᱧᱚᱜ ᱠᱟᱫᱮᱭᱟ᱾ ᱟᱨ ᱱᱤᱛᱚᱜ ᱫᱚ ᱱᱟᱦᱟᱜ ᱯᱷᱨᱮᱥ ᱵᱟᱲᱟ ᱠᱟᱛᱮ ᱢᱮᱫᱦᱟ ᱠᱚᱫᱚ ᱟᱹᱨᱩᱵ ᱟᱠᱟᱱᱟᱞᱤᱧ, ᱱᱟᱹᱠᱤᱡ ᱵᱟᱲᱟ ᱠᱟᱛᱮ ᱱᱟᱦᱟᱜ ᱫᱚᱠᱟᱱ ᱨᱮ ᱱᱟᱦᱟᱜ ᱞᱤᱧ ᱰᱤᱭᱩᱴᱤᱭᱟ᱾ ᱟᱨ ᱫᱟᱠᱟ ᱰᱮᱠᱪᱤ ᱠᱚᱫᱚ ᱜᱟᱥᱟᱣ ᱨᱮᱰᱤ ᱟᱠᱟᱫᱼᱟ ᱞᱤᱧ, ᱠᱷᱟᱹᱞᱤ ᱱᱟᱦᱟᱜ ᱱᱤᱛᱚᱜ ᱥᱮᱸᱜᱮᱞ ᱡᱩᱞ ᱨᱮᱭᱟᱜ ᱢᱮᱱᱟᱜᱼᱟ᱾ ᱟᱨ ᱫᱚᱠᱟᱱ ᱨᱮ ᱱᱟᱦᱟᱜ ᱫᱩᱲᱩᱵ ᱦᱩᱭᱩᱜᱼᱟ᱾ ᱟᱨ ᱦᱚᱞᱟ ᱢᱟ ᱠᱚᱢᱮᱱᱴ ᱟᱠᱟᱫᱼᱟᱭ ᱦᱤᱨᱞᱟᱹ ᱢᱟᱨᱟᱝ ᱵᱩᱨᱩ ᱚᱯᱷᱤᱥᱤᱭᱟᱞ ᱪᱮ ᱪᱮᱫ ᱞᱮᱠᱟ, ᱵᱟᱹᱵᱩ ᱫᱚᱠᱟᱱ, ᱢᱟᱱᱮ ᱫᱚᱠᱟᱱ ᱫᱮᱠᱷᱟᱣ ᱵᱤᱱ ᱢᱮᱱᱛᱮ᱾ ᱟᱨ ᱛᱮᱦᱮᱧ ᱱᱟᱦᱟᱜ ᱞᱤᱧ ᱫᱮᱠᱷᱟᱣ ᱟᱯᱮᱭᱟ ᱱᱟᱦᱟᱜ ᱫᱚᱠᱟᱱ ᱠᱚ ᱛᱟᱞᱮ ᱪᱮᱫ ᱠᱚ ᱢᱮᱱᱟᱜᱼᱟ᱾ ᱦᱳᱭ ᱥᱮ, ᱦᱤᱡᱩᱜ ᱢᱮ ᱠᱩᱰᱩ, ᱥᱮᱞᱯᱷᱤ, ᱦᱤᱡᱩᱜ, ᱦᱤᱡᱩᱜ, ᱥᱮᱞᱯᱷᱤ᱾ ᱪᱮᱫ ᱞᱮᱠᱟᱢ ᱵᱩᱡᱷᱟᱹᱣᱮᱫᱼᱟ? ᱦᱮᱸ? ᱪᱮᱫ ᱮᱢ ᱡᱚᱢ ᱠᱮᱜᱼᱟ? ᱦᱮᱸ? ᱪᱮᱫ ᱠᱚ ᱵᱟᱭ ᱡᱚᱢᱮᱜᱼᱟ? ᱪᱮᱫ, ᱪᱮᱫ, ᱚᱡᱽᱨᱟ ᱜᱮᱭᱟᱢ ᱦᱮᱸ ᱪᱮ? ᱵᱟᱹᱵᱩ, ᱩᱢᱤ ᱵᱤᱱ᱾ ᱢᱟ, ᱦᱤᱡᱩᱜ ᱢᱮ, ᱫᱮᱞᱟ᱾ ᱟᱭ᱾ ᱢᱟ, ᱵᱟᱹᱵᱩ ᱢᱟ, ᱰᱷᱟᱝᱠᱚᱲᱮᱜᱼᱟ ᱦᱟᱹᱱᱤ᱾ ᱫᱮᱞᱟ᱾ ᱢᱟ ᱥᱩᱠᱨᱤ, ᱤᱱᱟᱹᱜ ᱜᱮᱞᱤᱧ ᱜᱩᱯᱤ ᱯᱮᱭᱟ, ᱦᱳᱭ᱾ ᱱᱩᱠᱤᱱ ᱛᱟᱵᱚᱱ ᱯᱩᱨᱟᱹ ᱫᱟᱠᱟ ᱠᱤᱱ ᱡᱚᱢ ᱵᱟᱲᱟᱭᱮᱫᱼᱟ᱾ ᱟᱬᱜᱟᱛ ᱠᱷᱚᱱ᱾ ᱟᱬᱜᱟᱛ ᱠᱷᱚᱱ 5ᱴᱟ ᱥᱟᱰᱮᱭᱮᱱᱟ ᱛᱚ᱾ ᱦᱮᱸ᱾ ᱪᱟᱣᱞᱮ ᱤᱭᱟᱹᱭ᱾ ᱟᱵᱚ ᱛᱟᱦᱞᱮ ᱱᱩᱭ ᱢᱮᱨᱚᱢ ᱠᱚ ᱡᱚᱢ ᱮᱢᱟᱭ ᱠᱟᱱᱟ ᱠᱚᱵᱤ ᱥᱟᱠᱟᱢ᱾ ᱪᱮᱫ ᱮᱢᱟᱭ ᱠᱟᱱᱟ ᱦᱩᱰᱤᱧ? ᱦᱮᱸ? ᱟᱨ ᱦᱟᱸᱰᱮ ᱫᱚ ᱮᱱᱟᱝ ᱚᱱᱟ ᱡᱟᱦᱟᱸ ᱵᱟᱞᱮ ᱦᱮᱰᱮᱡ ᱞᱮᱫ ᱛᱟᱦᱮᱸᱫ ᱤᱭᱟᱹ ᱦᱩᱲᱩ, ᱱᱤᱛᱚᱜ ᱫᱚ ᱱᱚᱜᱼᱚᱭ ᱱᱚᱝᱠᱟ ᱛᱤᱠᱤ ᱪᱟᱹᱞᱩ ᱟᱠᱟᱱᱟ᱾ ᱱᱚᱝᱠᱟ ᱦᱟᱹᱣᱫ ᱦᱟᱹᱣᱫ ᱵᱩᱨᱩ ᱫᱤᱥᱚᱢ ᱫᱚ ᱥᱚᱥᱛᱟ ᱥᱟᱦᱟᱱ ᱞᱮᱠᱟ ᱛᱚ᱾ ᱩᱱᱤ ᱛᱟᱵᱚᱭ ᱚᱝ ᱮᱜᱼᱟ᱾ ᱜᱟᱱᱮᱜᱼᱟ ᱪᱮ ᱵᱟᱝ, ᱠᱚᱢᱮᱱᱴ ᱛᱮ ᱱᱟᱜ ᱞᱟᱹᱭ ᱯᱮ᱾ ᱨᱟᱵᱟᱝ ᱠᱟᱱᱟ᱾ ᱨᱟᱵᱟᱝ ᱠᱟᱱᱟ, ᱦᱚᱲ ᱩᱫᱽᱜᱟᱹᱨᱮᱫ ᱠᱚᱣᱟ᱾ ᱟᱨ ᱵᱟᱹᱵᱩ ᱫᱚ ᱛᱟᱦᱚᱞᱮ ᱱᱟᱭ ᱛᱮ ᱯᱩᱨᱟᱹ ᱮᱱᱮᱡ ᱡᱚᱝ ᱠᱟᱱᱟ᱾ ᱪᱮᱫ ᱠᱟᱱᱟ ᱵᱟ? ᱦᱮᱸ? ᱪᱮᱫ ᱠᱟᱱᱟ ᱢᱟᱥᱮ? ᱦᱟᱭ ᱜᱚᱫ ᱟᱠᱚ ᱢᱮᱥᱮ᱾ ᱡᱚᱦᱟᱨ ᱜᱮ᱾ ᱦᱮᱸ᱾ ᱟᱨ ᱱᱩᱠᱩ ᱛᱟᱞᱮ ᱜᱮᱰᱮ᱾ ᱱᱩᱠᱩ ᱡᱩᱢᱲᱤ ᱜᱮᱰᱮ ᱱᱚᱰᱮ ᱜᱮᱠᱚ ᱟᱹᱪᱩᱨᱚᱜᱼᱟ ᱢᱤᱫ ᱞᱮᱛᱟᱲ᱾ ᱚᱲᱟᱜ ᱨᱮᱜᱮ, ᱚᱲᱟᱜ ᱨᱮᱜᱮ, ᱟᱦᱟᱨ ᱥᱮᱫ ᱠᱚ ᱵᱟᱠᱚ ᱪᱟᱞᱟᱜᱼᱟ᱾ ᱯᱩᱨᱟᱹ VIP ᱜᱮᱭᱟ ᱠᱚ ᱛᱟᱞᱮ᱾ ᱟᱨ ᱱᱩᱭ ᱢᱟᱨᱟᱝ ᱢᱤᱫᱴᱟᱝ ᱩᱱᱤ ᱯᱟᱨᱣᱟᱭ ᱛᱟᱦᱮᱱᱟ, ᱟᱫᱚ ᱩᱱᱤ ᱵᱟᱠᱷᱟᱱ ᱡᱚᱴᱟᱣ ᱞᱮ ᱧᱟᱢ ᱟᱠᱟᱫᱮᱭᱟ᱾ ᱱᱩᱭ ᱫᱚ ᱛᱟᱞᱮ ᱢᱟᱲᱟᱝ ᱮ ᱛᱟᱦᱮᱸ ᱞᱮᱱᱟ᱾ ᱵᱮᱥ ᱧᱚᱜ ᱠᱟᱱᱟᱭ, ᱟᱫᱚ ᱟᱡ ᱯᱟᱹᱴᱤ ᱦᱩᱭᱩᱜ ᱠᱟᱱᱟ ᱱᱩᱭ ᱛᱟᱨᱟ ᱱᱟᱛᱮ ᱨᱮ᱾ ᱦᱮᱸ ᱜᱚ, ᱢᱮᱱᱮᱫᱼᱟ ᱠᱚ ᱛᱟᱦᱮᱸᱫ, ᱦᱮᱸ᱾ ᱟᱯᱮ ᱚᱲᱟᱜ ᱨᱮᱭᱟᱜ ᱦᱳᱢ ᱴᱩᱨ ᱫᱮᱠᱷᱟᱣ ᱯᱮ᱾ ᱦᱮᱸ, ᱫᱮᱠᱷᱟᱣ ᱠᱚ ᱱᱟ ᱜᱚ᱾ ᱫᱮᱞᱟ, ᱤᱧ ᱫᱮᱠᱷᱟᱣ ᱠᱟᱹᱱᱟᱹᱧ᱾ ᱡᱩᱢ ᱢᱮ ᱠᱮᱢᱮᱨᱟ᱾ ᱵᱷᱤᱛᱟᱹᱨ ᱚᱲᱟᱜ ᱥᱮᱫ ᱠᱷᱚᱱ ᱵᱚ ᱮᱦᱚᱵᱟ ᱥᱮ᱾ ᱫᱮᱞᱟᱭ ᱫᱮᱠᱷᱟᱣ ᱟᱵᱚᱱ ᱠᱟᱱᱟ ᱱᱟᱜ᱾ ᱟᱞᱮ ᱚᱲᱟᱜ ᱧᱮᱞ ᱛᱟᱵᱚᱱ ᱯᱮ᱾ ᱟᱞᱮ ᱚᱲᱟᱜ᱾ ᱦᱮᱸ᱾ ᱱᱚᱣᱟ ᱫᱚ ᱛᱟᱵᱚ ᱵᱷᱤᱛᱟᱹᱨ ᱚᱲᱟᱜ, ᱵᱷᱤᱛᱟᱹᱨ ᱰᱷᱩᱞᱟᱹ ᱠᱚᱫᱚ ᱱᱟᱜ ᱵᱟᱞᱮ ᱫᱮᱠᱷᱟᱭᱮᱫᱼᱟ, ᱵᱚᱸᱜᱟ ᱠᱚ ᱛᱟᱞᱮ ᱢᱮᱱᱟᱜ ᱠᱚᱣᱟ, ᱦᱳᱭ ᱪᱮ? ᱟᱫᱚ ᱦᱩᱲᱩ ᱞᱮ ᱫᱚᱦᱚ ᱟᱠᱟᱫᱼᱟ᱾ ᱟᱨ ᱦᱩᱲᱩ ᱞᱮ ᱫᱚᱦᱚ ᱟᱠᱟᱫᱼᱟ᱾ ᱟᱨ ᱱᱚᱰᱮ ᱫᱚ ᱱᱟᱜ ᱦᱚᱯᱚᱱ ᱟᱭᱳ ᱛᱤᱠᱤᱱ ᱠᱤᱱ ᱛᱟᱦᱮᱱᱟ᱾ ᱱᱚᱣᱟ ᱢᱤᱫᱴᱟᱝ ᱨᱩᱢ᱾ ᱵᱷᱤᱛᱟᱹᱨ ᱠᱚᱯᱮ ᱧᱮᱞ ᱧᱚᱜᱟ᱾ ᱱᱚᱜᱼᱚ ᱱᱚᱝᱠᱟ᱾ ᱱᱚᱜᱼᱚ ᱱᱚᱝᱠᱟ ᱪᱷᱚᱴᱤᱭᱟ ᱢᱚᱴᱤᱭᱟ ᱨᱩᱢ᱾ ᱱᱚᱣᱟ ᱵᱩᱨᱩ ᱫᱤᱥᱚᱢ ᱯᱟᱨᱠᱚᱢ ᱜᱮ᱾ ᱦᱮᱸ᱾ ᱫᱮᱞᱟ ᱦᱤᱡᱩᱜ ᱢᱮ ᱵᱟ, ᱦᱤᱡᱩᱜ ᱢᱮ᱾ ᱫᱮᱞᱟ, ᱥᱤᱧ ᱠᱚ ᱢᱮ ᱵᱟᱠᱷᱟᱱ᱾ ᱟᱨ? ᱟᱨ ᱢᱮᱱᱟᱜᱼᱟ᱾ ᱟᱨ ᱨᱟᱪᱟ, ᱨᱟᱪᱟ ᱞᱚᱢᱵᱟ᱾ ᱨᱟᱪᱟ ᱛᱟᱵᱚᱱ ᱧᱮᱞ ᱯᱮ᱾ ᱛᱤᱱᱟᱹᱜ ᱢᱟᱨᱟᱝ ᱨᱟᱪᱟ᱾ ᱯᱩᱨᱟᱹ ᱯᱷᱩᱴᱵᱚᱞ ᱮᱱᱮᱡ ᱜᱟᱱᱚᱜᱼᱟ ᱜᱤᱫᱽᱨᱟᱹ ᱦᱟᱜ ᱠᱚᱫᱚ, ᱥᱮᱵᱷᱮᱱ ᱥᱟᱭᱤᱰ ᱫᱚ᱾ ᱟᱨ ᱱᱚᱣᱟ ᱢᱤᱫᱴᱟᱝ ᱚᱲᱟᱜ ᱜᱮ᱾ ᱱᱚᱣᱟ ᱫᱚ ᱦᱚᱞ ᱠᱟᱱᱟ ᱛᱟᱞᱮ᱾ ᱱᱚᱣᱟ ᱫᱚ, ᱱᱚᱣᱟ ᱦᱚᱸ ᱦᱩᱲᱩ ᱚᱲᱟᱜ ᱜᱮ ᱫᱚ, ᱟᱨ ᱱᱚᱣᱟ ᱫᱚ ᱯᱩᱨᱟᱹ ᱞᱚᱢᱵᱟ ᱪᱚᱣᱲᱟ᱾ ᱞᱚᱢᱵᱟ ᱪᱚᱣᱲᱟ ᱯᱷᱟᱸᱠᱟ ᱢᱮᱱᱟᱜᱼᱟ᱾ ᱮᱢᱟᱨᱡᱮᱱᱥᱤ ᱯᱟᱨᱟᱵᱽ ᱯᱩᱱᱟᱹᱭ ᱠᱚᱨᱮ ᱞᱮ ᱯᱮᱲᱟ ᱠᱚ ᱱᱮᱣᱛᱟ ᱠᱷᱟᱱ ᱱᱚᱰᱮ ᱟᱨ ᱱᱚᱜᱼᱚᱭ ᱡᱟᱭᱜᱟ ᱦᱩᱭᱩᱜᱼᱟ᱾ ᱛᱟᱵᱚᱱ ᱱᱚᱰᱮ ᱫᱚ ᱵᱟᱨᱭᱟ, ᱪᱮᱫ ᱛᱮᱭᱟᱜ? ᱵᱟᱨᱭᱟ᱾ ᱱᱚᱜᱼᱚᱭ ᱱᱚᱝᱠᱟ᱾ ᱰᱮᱞᱤ᱾ ᱵᱟᱺᱫᱤ ᱠᱚᱢᱟ ᱱᱮᱛᱟᱨ ᱢᱟ ᱵᱟᱵᱚ ᱠᱚᱨᱟᱣᱮᱫᱼᱟ, ᱟᱫᱚ ᱰᱮᱞᱤ ᱜᱮ᱾ ᱟᱨ ᱦᱟᱱᱮ ᱦᱟᱱᱛᱮ ᱫᱚ ᱵᱚᱨᱟ᱾ ᱵᱟᱭ ᱧᱮᱞᱚᱜ ᱠᱟᱱᱟ, ᱧᱩᱛ ᱫᱷᱟᱨᱟ ᱟᱠᱟᱱᱟ ᱱᱟᱜ᱾ ᱦᱮᱸ᱾ ᱟᱨ ᱥᱮᱫᱟᱭ ᱢᱟ ᱵᱟᱸᱫᱤ ᱠᱚᱨᱟᱣ ᱦᱩᱭᱩᱜ ᱠᱟᱱᱟ ᱛᱟᱦᱮᱱ, ᱟᱫᱚ ᱱᱮᱛᱟᱨ ᱵᱟᱸᱫᱤ ᱯᱚᱴᱮᱨ ᱠᱚᱦᱚᱸ ᱵᱚ ᱦᱤᱲᱤᱧ ᱤᱫᱤ ᱠᱮᱜᱼᱟ, ᱚᱱᱟᱛᱮ ᱰᱮᱞᱤ ᱨᱮᱵᱚ ᱥᱟᱸᱵᱟᱣᱮᱫᱼᱟ ᱰᱟᱭᱨᱮᱠᱴ᱾ ᱟᱨ ᱱᱚᱰᱮ ᱫᱚ ᱱᱟᱦᱟᱜ ᱟᱭᱳ ᱛᱟᱹᱠᱤᱱ ᱪᱟᱣᱞᱮ ᱱᱟᱦᱟᱜ ᱠᱤᱱ ᱜᱩᱢᱮᱜᱼᱟ᱾ ᱜᱩᱢ ᱫᱚ ᱵᱟᱝ, ᱚᱴᱟᱝᱮᱜᱼᱟ ᱞᱮ᱾ ᱯᱩᱨᱟᱹ ᱯᱷᱮᱱ ᱛᱮ᱾ ᱟᱞᱜᱟ᱾ ᱟᱨ ᱱᱚᱰᱮ ᱦᱚᱸ ᱢᱤᱫᱴᱟᱝ ᱨᱩᱢ ᱜᱮ, ᱱᱚᱰᱮ ᱫᱚ ᱦᱩᱲᱩ ᱞᱮ ᱛᱟᱥᱮ ᱟᱠᱟᱜᱼᱟ᱾ ᱦᱩᱲᱩ ᱞᱮ ᱛᱟᱥᱮ ᱵᱟᱲᱟᱭᱟ᱾ ᱦᱩᱲᱩ ᱞᱮ ᱛᱟᱥᱮ ᱟᱠᱟᱜᱼᱟ᱾ ᱱᱮᱜᱼᱮ ᱱᱤᱝᱠᱟ ᱚᱡᱚᱨ ᱡᱚᱵᱚᱨ ᱚᱲᱟᱜ ᱛᱟᱵᱚ᱾ ᱟᱨ ᱢᱟ, ᱪᱟᱹᱞᱩ ᱧᱚᱜ ᱠᱚᱢ ᱛᱟᱵᱚᱱᱟ᱾ ᱵᱟᱭ ᱥᱟᱯᱷᱟ᱾ ᱪᱟᱹᱞᱩ ᱢᱮ, ᱪᱟᱹᱞᱩ ᱢᱮ᱾ ᱢᱟ ᱥᱟᱵ ᱧᱚᱜ ᱢᱮ᱾ ᱱᱚᱜᱼᱚᱭ ᱱᱚᱝᱠᱟ ᱠᱤᱱ ᱚᱴᱟᱝᱮᱜᱼᱟ᱾ ᱞᱟᱜᱮ ᱦᱩᱭᱩᱜᱼᱟ᱾ ᱟᱨ ᱱᱚᱛᱮ ᱨᱮ ᱪᱩᱞᱦᱟᱹ ᱢᱮᱱᱟᱜᱼᱟ᱾ ᱵᱟᱨᱚᱱᱰᱟ ᱨᱮᱱᱟᱜ ᱱᱚᱣᱟ ᱫᱚ᱾ ᱵᱚᱸᱜᱟ ᱪᱩᱞᱦᱟᱹ ᱠᱟᱱᱟ᱾ ᱱᱚᱣᱟ ᱫᱚ ᱦᱩᱭᱩᱜ ᱠᱟᱱᱟ ᱠᱤᱪᱮᱱ ᱨᱩᱢ᱾ ᱟᱞᱮᱭᱟᱜ ᱫᱚ ᱠᱤᱪᱮᱱ ᱨᱩᱢ ᱞᱮᱠᱟ ᱦᱚᱸ ᱧᱮᱞᱚᱜᱼᱟ, ᱯᱟᱝᱠᱷᱟ ᱩᱱᱟᱹᱜ ᱢᱟᱨᱟᱝ᱾ ᱱᱚᱛᱮ ᱨᱮ ᱵᱟᱹᱴᱤ ᱠᱚ, ᱠᱚᱲᱦᱟ ᱠᱚ᱾ ᱩᱱᱟᱹᱜ ᱰᱤᱡᱟᱭᱤᱱ ᱫᱚ ᱵᱟᱞᱮ ᱠᱤᱪᱮᱱ ᱨᱩᱢ ᱟᱠᱟᱫ ᱛᱟᱵᱚᱱ᱾ ᱟᱨ ᱱᱚᱣᱟ ᱯᱟᱥᱴᱟ ᱨᱮᱫᱚ ᱫᱟᱠᱟ᱾ ᱪᱷᱚᱴᱤᱭᱟ ᱢᱚᱴᱤᱭᱟ, ᱢᱤᱫᱴᱟᱝ ᱵᱟᱥᱠᱮ ᱫᱟᱠᱟ, ᱢᱤᱫᱴᱟᱝ ᱞᱚᱞᱚ ᱫᱟᱠᱟ᱾ ᱢᱤᱫᱴᱟᱝ ᱜᱮ ᱟᱞᱮ ᱫᱚ᱾ ᱛᱮᱦᱮᱧᱟᱜ ᱱᱚᱣᱟ ᱚᱲᱟᱜ ᱫᱩᱣᱟᱹᱨ ᱠᱚ ᱧᱮᱞ ᱠᱮᱜᱼᱟ ᱯᱮ, ᱟᱨ ᱟᱞᱮ ᱚᱲᱟᱜ ᱠᱚ ᱪᱮᱫ ᱞᱮᱠᱟ ᱱᱟᱦᱟᱜ ᱵᱩᱡᱷᱟᱹᱣ ᱠᱮᱜᱼᱟ, ᱠᱩᱥᱤᱭᱟᱜ ᱠᱷᱟᱱ ᱯᱮ ᱱᱟᱦᱟᱜ ᱫᱟᱬᱟᱱ ᱦᱤᱡᱩᱜ ᱯᱮ᱾ ᱫᱟᱬᱟᱱ ᱦᱤᱡᱩᱜ ᱯᱮ᱾ ᱟᱨ ᱠᱚᱢᱮᱱᱴ ᱧᱚᱜ ᱠᱟᱜ ᱯᱮ ᱱᱟᱦᱟᱜ, ᱡᱩᱫᱤ ᱯᱮ ᱠᱩᱥᱤᱭᱟᱜ ᱠᱷᱟᱱ᱾ ᱟᱨ ᱦᱤᱡᱩᱜ ᱨᱮᱭᱟᱜ ᱚᱥᱩᱵᱤᱫᱷᱟ ᱯᱩᱨᱟᱹ ᱨᱳᱰ ᱫᱷᱟᱨᱮ ᱜᱮ᱾ ᱦᱳᱭ᱾ ᱟᱨ ᱥᱟᱨᱱᱟ ᱚᱲᱟᱜ ᱯᱮ ᱢᱮᱱ ᱠᱮᱫ ᱠᱷᱟᱱ ᱜᱮ ᱥᱮᱴᱮᱨᱚᱜᱼᱟ᱾ ᱦᱳᱭ, ᱪᱮᱫ ᱠᱚ ᱢᱮᱱᱟ, ᱮᱱᱠᱷᱟᱱ ᱠᱚ ᱧᱟᱢᱟ, ᱞᱟᱹᱭ ᱧᱚᱜ ᱠᱚᱢ᱾ ᱵᱟᱰᱟ ᱠᱚᱪᱟ ᱥᱤᱵᱚ ᱛᱟᱠᱚ ᱚᱲᱟᱜ᱾ ᱦᱳᱭ, ᱚᱱᱠᱟ ᱱᱟᱦᱟᱜ ᱢᱮᱱ ᱯᱮ, ᱦᱳᱭ᱾ ᱡᱟᱦᱟᱸᱭ ᱠᱚ ᱢᱮᱱ ᱯᱟᱴᱯᱩᱨ ᱠᱷᱚᱱ ᱥᱚᱨᱜᱚᱲᱟ ᱵᱷᱤᱛᱤᱨ ᱨᱮ ᱡᱟᱦᱟᱸ ᱨᱮᱜᱮ ᱯᱮ ᱠᱩᱞᱤ ᱠᱚᱣᱟ, ᱞᱟᱹᱭ ᱟᱯᱮᱭᱟ ᱠᱚ᱾ ᱦᱳᱭ᱾ ᱟᱨ ᱟᱨ ᱵᱟᱠᱷᱟᱱ ᱵᱟᱰᱟ ᱠᱚᱪᱟ ᱩᱱᱠᱩ ᱴᱮᱱᱴ ᱵᱟᱞᱟ ᱚᱲᱟᱜ᱾ ᱦᱳᱭ᱾ ᱟᱨ ᱵᱟᱝᱠᱷᱟᱱ ᱫᱚ? ᱵᱟᱠᱷᱟᱱ ᱵᱟᱵᱟᱣᱟᱜ ᱧᱩᱛᱩᱢ ᱨᱮᱱᱟᱜ ᱪᱚᱱᱫᱨᱚ ᱥᱟᱨ ᱛᱟᱠᱚ ᱚᱲᱟᱜ᱾ ᱦᱳᱭ᱾ ᱴᱷᱤᱠ ᱜᱮᱭᱟ ᱛᱚᱵᱮ, ᱟᱨ ᱱᱚᱜᱼᱚᱭ ᱱᱚᱝᱠᱟ ᱛᱮᱦᱮᱧ ᱢᱟ, ᱛᱮᱦᱮᱧᱟᱜ ᱵᱞᱚᱜ ᱢᱟ ᱱᱮᱣᱛᱟ ᱧᱮᱞ ᱯᱮᱭᱟ ᱵᱟᱲᱟ ᱱᱟᱜ ᱞᱮ ᱜᱟᱯᱟ ᱢᱮᱭᱟᱝ ᱠᱚᱛᱮ᱾ ᱦᱳᱭ, ᱟᱨ ᱱᱩᱭ ᱫᱚ ᱱᱟᱜ ᱦᱚᱯᱚᱱ ᱟᱭᱳ, ᱡᱟᱦᱟᱸ ᱟᱞᱮ ᱚᱲᱟᱜ ᱵᱚᱰᱜᱟ ᱥᱮ, ᱚᱸᱰᱮ ᱱᱤᱡ ᱱᱟᱦᱟᱜ ᱮ ᱦᱮᱡ ᱟᱠᱟᱱᱟ ᱛᱮᱦᱮᱧ᱾ ᱟᱫᱚ ᱵᱟᱨᱥᱤᱧ ᱱᱟᱦᱟᱜ ᱠᱤᱱ ᱛᱟᱦᱮᱸ ᱧᱚᱜᱚᱜ ᱠᱟᱱᱟ, ᱠᱟᱹᱡ ᱨᱩᱣᱟᱹ ᱦᱟᱹᱥᱩ ᱵᱟᱲᱟᱜ ᱠᱟᱱᱟ ᱠᱤᱱ, ᱟᱫᱚ ᱦᱮᱡ ᱧᱚᱜ ᱟᱠᱟᱱᱟ ᱠᱤᱱ᱾ ᱟᱨ ᱪᱮᱫ ᱤᱧ ᱢᱮᱛᱟ ᱯᱮᱭᱟ? ᱦᱮᱸ? ᱚᱠᱚᱭ, ᱟᱢ ᱟᱭᱳ ᱪᱮ ᱚᱠᱚᱭ? ᱵᱟᱝ, ᱤᱧ ᱟᱭᱳ ᱫᱚ ᱵᱟᱝᱟ᱾ ᱡᱚᱛᱚ ᱦᱚᱲ ᱠᱚ ᱧᱮᱞ ᱵᱤᱱᱟ᱾ ᱟᱨ ᱱᱚᱰᱮ ᱟᱞᱮᱨᱮᱱ ᱯᱮᱲᱟ ᱢᱮᱱᱟᱜ ᱠᱚᱣᱟ, ᱟᱵᱚᱨᱮᱱ᱾ ᱦᱳᱭ᱾ ᱴᱷᱤᱠ ᱜᱮᱭᱟ ᱛᱚᱵᱮ, ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱟᱵᱚ᱾ ᱟᱢ ᱪᱮᱫ ᱮᱢ ᱢᱮᱱ ᱧᱚᱜ ᱟᱠᱚᱣᱟ? ᱟᱭᱳ, ᱪᱮᱫ ᱮᱢ ᱢᱮᱱ ᱧᱚᱜ ᱟᱠᱚᱣᱟ? ᱠᱟᱛᱷᱟᱜ ᱥᱟᱱᱟᱭᱮ ᱠᱟᱱᱟ ᱯᱮ? ᱚᱠᱚᱭ ᱠᱟᱛᱷᱟ? ᱟᱢ? ᱤᱧ ᱪᱮᱫ ᱦᱚᱸ ᱵᱟᱹᱧ ᱢᱮᱱᱮᱫᱼᱟ, ᱟᱨ ᱪᱮᱫ ᱤᱧ ᱢᱮᱱᱟ? ᱠᱩᱥᱤᱭᱟᱜ ᱠᱟᱱᱟ ᱯᱮ ᱪᱮ ᱵᱟᱝᱟ ᱢᱮᱛᱟ ᱠᱚᱢ᱾ ᱦᱮᱸ, ᱠᱩᱥᱤᱭᱟᱜ ᱠᱟᱱᱟ ᱜᱮᱯᱮ ᱵᱟᱝ? ᱠᱩᱥᱤᱭᱟᱜ ᱯᱮᱜᱮ, ᱱᱚᱜᱼᱚᱭ ᱵᱮᱥ ᱜᱮ ᱱᱟᱦᱟᱜ ᱤᱧ ᱢᱟᱧ ᱵᱩᱡᱷᱟᱹᱣᱮᱫᱼᱟ, ᱱᱟᱯᱟᱭ ᱜᱮ᱾ ᱡᱚᱛᱚ ᱠᱚᱜᱮ ᱠᱩᱥᱤᱭᱟᱜ ᱯᱮ, ᱵᱟᱯᱮ ᱠᱩᱥᱤᱭᱟᱜ ᱠᱷᱟᱱ ᱦᱟᱸᱜ ᱞᱟᱹᱭ ᱨᱩᱣᱟᱹᱲ ᱯᱮ᱾ ᱟᱨ ᱤᱱᱟᱹ ᱫᱚ ᱵᱮᱥ ᱫᱷᱟᱨᱟ ᱞᱮ ᱵᱮᱥ ᱫᱷᱟᱨᱟ ᱞᱮ ᱠᱚᱨᱟᱣᱟ᱾ ᱡᱩᱫᱤ ᱵᱟᱯᱮ ᱠᱩᱥᱤᱭᱟᱜ ᱠᱟᱱᱟ, ᱟᱞᱮᱭᱟᱜ ᱢᱚᱱᱮ ᱛᱮᱢᱟ ᱱᱟᱦᱟᱜ ᱠᱩᱥᱤ ᱜᱮᱞᱮ ᱢᱮᱱᱮᱫ᱾ ᱦᱳᱭ, ᱢᱟ ᱛᱚᱵᱮ᱾ ᱡᱚᱦᱟᱨ ᱜᱮ᱾ ᱡᱚᱦᱟᱨ ᱜᱮ᱾ ᱢᱟ ᱛᱚᱵᱮ, ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱮᱜᱼᱟ ᱵᱚ, ᱟᱨ ᱟᱞᱮᱭᱟᱜ ᱱᱚᱣᱟ ᱜᱷᱟᱨᱚᱸᱡᱽ ᱯᱟᱥᱴᱟ ᱥᱮᱫ ᱠᱷᱚᱱ ᱡᱚᱛᱚ ᱠᱚ ᱡᱚᱦᱟᱨ ᱜᱮ ᱟᱨ ᱴᱟᱴᱟ ᱵᱟᱭ ᱵᱟᱭ᱾ ᱧᱟᱯᱟᱢ ᱟᱵᱚ ᱟᱨ ᱢᱤᱫᱴᱟᱝ ᱵᱞᱚᱜ ᱨᱮ᱾